ᱯᱮ ᱢᱟᱦᱟ ᱡᱷᱟᱲᱠᱷᱚᱸᱰ ᱦᱤᱨᱤ ᱨᱮ ᱥᱮᱴᱮᱨᱮᱱᱟᱭ ᱨᱟᱸᱪᱤ ᱛᱮ ᱨᱟᱥᱴᱨᱚᱯᱚᱛᱤ᱾ ᱚᱞᱪᱤᱠᱤ ᱵᱟᱵᱚᱫ ᱢᱤᱫ ᱠᱟᱹᱢᱤᱦᱚᱨᱟ ᱨᱮᱦᱚᱸᱭ ᱥᱮᱞᱮᱫᱚᱜᱼᱟᱭ᱾ ᱯᱨᱮᱥᱤᱰᱮᱱᱴ ᱫᱨᱚᱯᱚᱫᱤ ᱢᱩᱨᱢᱩ ᱠᱚᱨᱚᱱᱰᱤ ᱨᱮ ᱢᱮᱱᱟᱜ ᱟᱠᱟᱫ ᱫᱤᱥᱚᱢ ᱡᱟᱦᱮᱨ ᱛᱷᱟᱱ ᱨᱮᱦᱚᱸᱭ ᱪᱟᱞᱟᱜᱼᱟ᱾ ᱯᱨᱮᱥᱤᱰᱮᱱᱴ ᱠᱚᱨᱚᱱᱰᱤ ᱡᱟᱦᱮᱨ ᱨᱮ ᱪᱟᱞᱟᱣ ᱠᱟᱛᱮ ᱵᱚᱸᱜᱟ ᱵᱩᱨᱩᱭᱟᱭ᱾ ᱫᱤᱥᱚᱢ ᱨᱤᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱯᱮ ᱢᱟᱦᱟ ᱦᱤᱨᱤ ᱨᱮ ᱡᱷᱟᱲᱠᱷᱚᱸᱰ ᱯᱚᱱᱚᱛ ᱛᱮᱭ ᱥᱮᱴᱮᱨ ᱟᱠᱟᱱᱟᱭ ᱟᱨ ᱩᱱᱤᱭᱟᱜ ᱥᱩᱨᱚᱠᱥᱟ ᱤᱫᱤ ᱠᱟᱛᱮ ᱱᱟᱯᱟᱭ ᱠᱚ ᱵᱚᱱᱫᱮᱡ ᱟᱠᱟᱫᱟ ᱜᱚᱴᱟ ᱨᱟᱸᱪᱤ ᱥᱚᱦᱚᱨ ᱨᱮ᱾ ᱫᱤᱥᱚᱢ ᱨᱤᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱨᱟᱸᱪᱤ ᱥᱮᱴᱮᱨ ᱛᱟᱭᱚᱢ ᱩᱱᱤ ᱫᱚ ᱞᱳᱠ ᱵᱷᱚᱵᱚᱱ ᱨᱮᱭ ᱛᱟᱦᱮᱱᱟ᱾ ᱤᱱᱟᱹ ᱛᱟᱭᱚᱢ 29 ᱰᱤᱥᱮᱢᱵᱚᱨ ᱦᱤᱞᱳᱜ ᱡᱟᱢᱥᱮᱫᱽᱯᱩᱨ ᱞᱟᱹᱜᱤᱫ ᱛᱮᱭ ᱪᱟᱞᱟᱜᱼᱟ, ᱡᱟᱦᱟᱸ ᱨᱮ NIT ᱨᱮᱭᱟᱜ 15 ᱟᱱᱟᱜ ᱫᱤᱠᱥᱟᱱᱛ ᱥᱚᱢᱟᱨᱳᱦ ᱦᱚᱸᱭ ᱥᱮᱞᱮᱫᱚᱜᱼᱟ᱾ ᱵᱟᱲᱟᱭ ᱠᱟᱱᱟ ᱡᱮ ᱱᱚᱣᱟ ᱫᱤᱠᱥᱟᱱᱛ ᱥᱚᱢᱟᱨᱳᱦ ᱨᱮ 1114 ᱜᱚᱴᱟᱝ ᱯᱟᱹᱴᱷᱩᱣᱟᱹ ᱠᱚ ᱰᱤᱜᱽᱨᱤ ᱪᱟᱞ ᱟᱠᱚᱣᱟᱭ᱾ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩᱣᱟᱜ ᱱᱚᱣᱟ ᱯᱮ ᱢᱟᱦᱟ ᱦᱤᱨᱤ ᱢᱩᱫᱽᱨᱮ ᱡᱟᱦᱟᱸ ᱞᱮᱠᱟ ᱵᱟᱲᱟᱭ ᱠᱟᱱᱟ ᱡᱮ ᱠᱚᱨᱚᱱᱰᱤ ᱛᱮ ᱦᱚᱸᱭ ᱥᱮᱴᱮᱨᱚᱜᱼᱟ, ᱡᱟᱦᱟᱸ ᱨᱮ ᱩᱱᱤ 10:40 ᱨᱮ ᱠᱚᱨᱚᱱᱰᱤ ᱡᱟᱦᱮᱨ ᱛᱷᱟᱱ ᱥᱮᱴᱮᱨ ᱠᱟᱛᱮ ᱵᱚᱸᱜᱟ ᱵᱩᱨᱩᱭᱟᱭ᱾ ᱩᱱᱤᱭᱟᱜ ᱥᱮᱰᱤᱭᱩᱞ ᱞᱮᱠᱟᱛᱮ ᱱᱚᱣᱟ ᱵᱟᱲᱟᱭ ᱧᱟᱢ ᱠᱟᱱᱟ ᱡᱮ ᱩᱱᱤ ᱱᱚᱣᱟ ᱡᱟᱦᱮᱨ ᱛᱷᱟᱱ ᱨᱮᱫᱚ 1 ᱜᱷᱚᱱᱴᱟ ᱞᱮᱠᱟᱭ ᱛᱟᱦᱮᱸ ᱫᱟᱲᱮᱭᱟᱜᱼᱟ᱾ ᱡᱟᱢᱥᱮᱫᱽᱯᱩᱨ ᱨᱮᱭᱟᱜ ᱠᱚᱨᱚᱱᱰᱤ ᱨᱮ ᱡᱟᱦᱟᱸ ᱫᱤᱥᱚᱢ ᱡᱟᱦᱮᱨ ᱛᱷᱟᱱ ᱢᱮᱱᱟᱜ ᱟᱠᱟᱫᱼᱟ, ᱱᱚᱣᱟ ᱡᱟᱦᱮᱨ ᱛᱷᱟᱱ ᱨᱮ ᱱᱤᱛ ᱠᱟᱹᱢᱤ ᱦᱚᱨᱟ ᱛᱚᱸᱜᱮ ᱢᱮᱱᱟᱜ ᱟᱠᱟᱫᱼᱟ, ᱥᱟᱶ ᱥᱟᱶᱛᱮ ᱥᱟᱡᱟᱣ ᱥᱟᱯᱲᱟᱣ ᱨᱮᱭᱟᱜ ᱠᱟᱹᱢᱤ ᱦᱚᱨᱟ ᱦᱚᱸ ᱱᱤᱛ ᱪᱟᱞᱟᱜ ᱠᱟᱱᱟ᱾ ᱱᱚᱣᱟ ᱡᱟᱦᱟᱸ ᱡᱟᱦᱮᱨ ᱛᱷᱟᱱ ᱨᱮ ᱡᱟᱦᱟᱸ ᱵᱚᱸᱜᱟ ᱵᱩᱨᱩ ᱠᱟᱹᱢᱤ ᱦᱚᱨᱟ ᱢᱮᱱᱟᱜ ᱟᱠᱟᱫᱼᱟ, ᱱᱚᱣᱟ ᱵᱟᱵᱚᱛ ᱛᱮ ᱥᱟᱶᱨᱮ ᱛᱟᱦᱮᱸ ᱫᱟᱲᱮᱭᱟᱜᱼᱟᱭ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ, ᱨᱟᱡᱽᱡᱚᱯᱟᱞ ᱥᱚᱱᱛᱳᱥ ᱜᱟᱝᱣᱟᱨ, ᱡᱷᱟᱲᱜᱨᱟᱢ ᱨᱮᱱ MP Padmashri ᱧᱟᱢ ᱟᱠᱟᱫ ᱠᱟᱞᱤᱯᱚᱫᱚ ᱥᱚᱨᱮᱱ᱾ ᱟᱵᱚ ᱵᱚᱱ ᱵᱟᱲᱟᱭ ᱜᱮᱭᱟ ᱡᱮ 100 ᱥᱮᱨᱢᱟ ᱯᱩᱨᱟᱹᱣ ᱠᱟᱱᱟ ᱱᱚᱣᱟ ᱚᱞᱪᱤᱠᱤ ᱞᱤᱯᱤ, ᱟᱨ ᱱᱚᱣᱟ ᱚᱞᱪᱤᱠᱤ ᱞᱤᱯᱤ 100 ᱥᱮᱨᱢᱟ ᱯᱩᱨᱟᱹᱣ ᱞᱟᱥᱟᱲᱦᱮᱫ ᱛᱮ ᱫᱤᱥᱚᱢ ᱨᱤᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱠᱚᱨᱚᱱᱰᱤ ᱨᱮ ᱡᱟᱦᱟᱸ ᱚᱞᱪᱤᱠᱤ ᱵᱟᱵᱚᱛ ᱛᱮ ᱢᱤᱫᱴᱟᱝ ᱠᱟᱹᱢᱤ ᱦᱚᱨᱟ ᱠᱚ ᱥᱟᱯᱲᱟᱣ ᱟᱠᱟᱫᱟ, ᱚᱱᱟ ᱠᱟᱹᱢᱤ ᱦᱚᱨᱟ ᱨᱮᱦᱚᱸᱭ ᱥᱮᱞᱮᱫ ᱫᱟᱲᱮᱭᱟᱜᱼᱟ᱾ ᱥᱟᱶ ᱥᱟᱶᱛᱮ ᱱᱚᱣᱟ ᱚᱞᱪᱤᱠᱤ ᱵᱟᱵᱚᱛ ᱛᱮ ᱟᱡᱟᱜ ᱫᱟᱢᱟᱱᱟᱜ ᱠᱟᱛᱷᱟ ᱦᱚᱸᱭ ᱫᱚᱦᱚ ᱫᱟᱲᱮᱭᱟᱜᱼᱟᱭ᱾ ᱥᱟᱶ ᱥᱟᱶᱛᱮ ᱱᱚᱣᱟ ᱵᱟᱲᱟᱭ ᱠᱟᱱᱟ ᱡᱮ ᱱᱚᱣᱟ ᱡᱟᱦᱟᱸ ᱚᱞᱪᱤᱠᱤ ᱵᱟᱵᱚᱛ ᱛᱮ ᱠᱟᱹᱢᱤ ᱦᱚᱨᱟ ᱥᱟᱯᱲᱟᱣ ᱠᱟᱱᱟ ᱠᱚᱨᱚᱱᱰᱤ ᱨᱮ, ᱱᱚᱣᱟ ᱠᱟᱹᱢᱤ ᱦᱚᱨᱟ ᱦᱚᱛᱮᱡ ᱛᱮ 100 ᱜᱚᱴᱟᱝ ᱦᱚᱲ ᱢᱟᱹᱱ ᱪᱤᱴᱷᱤ ᱥᱟᱠᱟᱢ ᱦᱚᱸᱠᱚ ᱪᱟᱞ ᱟᱠᱚᱣᱟ᱾ ᱥᱟᱶ ᱥᱟᱶᱛᱮ 12 ᱜᱚᱴᱟᱝ ᱦᱚᱲ ᱨᱟᱥᱴᱨᱚᱯᱚᱛᱤ ᱫᱨᱚᱯᱚᱫᱤ ᱢᱩᱨᱢᱩ ᱟᱡᱟᱜ ᱛᱤ ᱛᱮ ᱢᱟᱹᱱ ᱪᱤᱴᱷᱤ ᱥᱟᱠᱟᱢᱮ ᱪᱟᱞ ᱠᱚᱣᱟᱭ ᱢᱮᱱᱛᱮ ᱦᱚᱸ ᱵᱟᱲᱟᱭ ᱧᱟᱢ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ TV᱾